ᱛᱩᱯᱩᱱ ᱪᱟᱞᱟᱣ ᱦᱩᱭᱩᱜ ᱠᱟᱱᱟ᱾ ᱱᱚᱣᱟ ᱫᱚ ᱠᱟᱢᱟᱠᱥᱟ ᱥᱮᱛᱩ ᱥᱮ ᱪᱮᱫ ᱠᱚ ᱢᱮᱛᱟᱜ ᱠᱟᱱᱟ ᱦᱟᱸᱜ, ᱚᱱᱟ ᱠᱟᱢᱟᱠᱥᱟ ᱯᱳᱞᱳ᱾ ᱱᱚᱣᱟ ᱫᱚ ᱨᱟᱥᱢᱚᱱᱰᱚᱞ ᱨᱮ ᱦᱟᱸᱜ ᱞᱮ ᱡᱟᱛᱨᱟ ᱠᱮᱜᱼᱟ ᱛᱚ, ᱚᱸᱰᱮᱱᱟᱜ ᱯᱳᱞᱳ ᱠᱟᱱᱟ ᱱᱚᱣᱟ ᱫᱚ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱹᱰᱤ ᱵᱤᱥᱟᱞ ᱯᱳᱞᱳ᱾ ᱱᱚᱣᱟ ᱪᱮᱛᱟᱱ ᱪᱮᱛᱟᱱ ᱛᱮᱫᱚ ᱢᱟᱨᱟᱝ ᱢᱟᱨᱟᱝ ᱜᱟᱹᱰᱤ ᱪᱟᱞᱟᱜᱼᱟ᱾ ᱟᱨ ᱱᱚᱣᱟ ᱯᱳᱞᱳ ᱦᱟᱱᱟ ᱫᱷᱟᱨᱮ, ᱱᱚᱣᱟ ᱫᱚ ᱡᱤᱞᱤᱧ ᱛᱤᱱᱟᱹᱜ ᱠᱤᱞᱳᱢᱤᱴᱟᱨ ᱦᱩᱭᱩᱜ ᱠᱟᱱᱟ, ᱚᱱᱟ ᱫᱚ ᱱᱟᱜ ᱵᱟᱹᱧ ᱞᱟᱹᱭ ᱫᱟᱲᱮᱭᱟᱜ ᱠᱟᱱᱟ᱾ ᱛᱚ ᱟᱹᱰᱤ ᱵᱤᱥᱟᱞ, ᱟᱹᱰᱤ ᱢᱟᱨᱟᱝ ᱜᱮ ᱧᱮᱞᱚᱜ ᱠᱟᱱᱟ, ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱹᱰᱤ ᱵᱤᱥᱟᱞ ᱯᱳᱞᱳ᱾ ᱱᱚᱜᱼᱚᱭ ᱱᱚᱣᱟ ᱠᱚᱫᱚ ᱦᱩᱭᱩᱜ ᱠᱟᱱᱟ ᱵᱟᱹᱞᱤ ᱠᱟᱱᱟ ᱦᱟᱸᱜ, ᱵᱟᱹᱞᱤ ᱜᱮ᱾ ᱱᱚᱣᱟ ᱫᱚ ᱱᱮᱛᱟᱨ ᱫᱤᱱ ᱫᱚ ᱫᱟᱜ ᱫᱚ ᱠᱚᱢ ᱜᱮ ᱧᱮᱞᱚᱜᱼᱟ ᱱᱟᱦᱟᱜ, ᱢᱟᱱᱮ ᱜᱟᱰᱟ ᱨᱮᱫᱚ ᱠᱚᱢ ᱜᱮ ᱢᱮᱱᱟᱜᱼᱟ᱾ ᱱᱤᱛᱚᱜ ᱫᱚ ᱨᱚᱦᱚᱲ ᱟᱠᱟᱱᱟ, ᱱᱤᱛᱚᱜ ᱵᱟᱹᱪᱩᱜ ᱟᱹᱱᱤᱡ᱾ ᱫᱟᱜ ᱵᱚᱱᱭᱟ ᱫᱤᱱ ᱦᱮᱡ ᱞᱮᱱᱠᱷᱟᱱ ᱱᱚᱝᱠᱟ ᱠᱚᱛᱮ ᱜᱚᱴᱟ ᱞᱤᱸᱜᱤᱜᱼᱟ, ᱡᱮᱦᱮᱛᱩ ᱵᱟᱹᱞᱤ ᱠᱟᱱᱟ ᱥᱮ, ᱜᱚᱴᱟ ᱨᱮᱱᱟᱜ ᱦᱮᱡ ᱠᱟᱛᱮ ᱱᱚᱣᱟ ᱠᱚᱨᱮ ᱫᱚ ᱱᱟᱦᱟᱜ ᱤᱭᱟᱹ ᱯᱮᱨᱮᱡᱚᱜᱼᱟ᱾ ᱚᱠᱚᱭ ᱠᱚ ᱡᱩᱫᱤ ᱱᱚᱝᱠᱟᱱ ᱜᱟᱰᱟ ᱵᱟᱯᱮ ᱧᱮᱞ ᱟᱠᱟᱫ ᱠᱷᱟᱱ ᱫᱚ ᱧᱮᱞ ᱛᱟᱵᱚᱱ ᱯᱮ᱾ ᱱᱚᱜᱼᱚ ᱱᱚᱝᱠᱟᱱ ᱜᱟᱰᱟ ᱦᱚᱸ ᱫᱩᱱᱤᱭᱟᱹ ᱨᱮ ᱢᱮᱱᱟᱜᱼᱟ᱾ ᱪᱚᱴ ᱪᱚᱴ ᱛᱮ ᱯᱳᱞᱳ, ᱞᱟᱛᱟᱨ ᱞᱟᱛᱟᱨ ᱛᱮᱫᱚ ᱫᱟᱜ ᱪᱟᱞᱟᱜ᱾ ᱱᱚᱝᱠᱟ ᱫᱚ ᱚᱱᱮ ᱠᱷᱩᱱᱴᱤ ᱠᱚ ᱢᱟᱨᱟᱝ ᱢᱟᱨᱟᱝ ᱯᱤᱞᱟᱨ ᱢᱮᱱᱟᱜᱼᱟ ᱦᱟᱱᱮ ᱚᱱᱠᱟᱛᱮ᱾ ᱟᱨ ᱱᱚᱜᱼᱚ ᱱᱚᱝᱠᱟ ᱛᱮᱫᱚ ᱫᱟᱜ ᱞᱤᱸᱜᱤ ᱞᱤᱸᱜᱤ ᱛᱮ ᱰᱚᱰᱷᱟ ᱟᱠᱟᱱᱟ᱾ ᱱᱤᱛᱚᱜ ᱤᱧ ᱱᱚᱰᱮ ᱢᱚᱨᱩᱵᱷᱩᱢᱤ ᱞᱮᱠᱟᱧ ᱵᱩᱡᱷᱟᱹᱣ ᱜᱚᱫ ᱟᱠᱟᱫᱼᱟ᱾ ᱛᱟᱲᱟᱢ ᱦᱚᱸ ᱦᱚᱨᱚᱵᱚᱨᱚ ᱜᱤᱧ ᱵᱩᱡᱷᱟᱹᱣ ᱤᱫᱤ ᱜᱚᱫ ᱠᱮᱜᱼᱟ᱾ ᱵᱟᱵᱟ ᱞᱳ᱾ ᱛᱚ ᱢᱤᱫᱴᱮᱡ ᱟᱥᱪᱚᱨᱡᱚ ᱨᱮᱱᱟᱜ ᱠᱟᱛᱷᱟ ᱠᱟᱱᱟ, ᱱᱚᱣᱟ ᱜᱟᱰᱟ ᱵᱷᱤᱛᱤᱨ ᱨᱮᱦᱚᱸ ᱱᱚᱜᱼᱚᱭ ᱦᱚᱲ ᱠᱚᱦᱚᱸ ᱠᱚ ᱨᱟᱯᱟᱜ ᱟᱠᱟᱫ ᱠᱚᱣᱟ᱾ ᱱᱚᱜᱼᱚᱭ ᱦᱚᱲ ᱨᱟᱯᱟᱜ ᱤᱭᱟᱹ ᱠᱟᱱᱟ ᱢᱚᱲᱟ, ᱱᱚᱜᱼᱚᱭ ᱨᱤᱥᱮᱱᱴ ᱜᱮ ᱱᱤᱭᱟᱹ ᱵᱷᱤᱛᱤᱨ ᱨᱮᱜᱮ, ᱡᱮᱦᱮᱛᱩ ᱞᱤᱸᱜᱤ ᱛᱮ ᱵᱟᱠᱷᱟᱱ ᱞᱤᱸᱜᱤ ᱪᱟᱵᱟ ᱠᱚᱜᱼᱟ ᱦᱩᱱᱟᱹᱝ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱚᱱᱮ ᱱᱚᱜᱼᱚᱭ ᱱᱤᱛ ᱦᱚᱸ ᱯᱟᱨᱠᱚᱢ ᱠᱚᱦᱚᱸ ᱢᱮᱱᱟᱜ ᱜᱮᱭᱟ, ᱚᱱᱮ ᱦᱚᱲ ᱨᱟᱯᱟᱜ ᱨᱮᱱᱟᱜ ᱤᱭᱟᱹ ᱠᱚᱦᱚᱸ ᱢᱮᱱᱟᱜ ᱜᱮᱭᱟ, ᱚᱱᱟ ᱠᱚᱨᱮ ᱠᱚ ᱨᱟᱯᱟᱜ ᱟᱠᱟᱫ ᱠᱚᱣᱟ ᱦᱚᱲ᱾ ᱵᱚᱱ ᱧᱮᱞ ᱧᱚᱜ ᱠᱟᱠᱚ ᱜᱮ ᱱᱚᱛᱮ᱾ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱢᱚᱲᱟ ᱤᱭᱟᱹ ᱠᱟᱱᱟ, ᱨᱟᱯᱟᱜ ᱟᱠᱟᱫ ᱠᱚᱣᱟ ᱠᱚ᱾ ᱱᱚᱣᱟ ᱠᱚᱨᱮ ᱦᱚᱸ ᱦᱚᱲ ᱠᱚ ᱨᱟᱯᱟᱜ ᱠᱟᱠᱚ ᱠᱟᱱ ᱜᱮᱭᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱛᱚ ᱫᱤᱱ ᱵᱮᱲᱟ ᱢᱟ ᱱᱚᱜᱼᱚ ᱱᱚᱝᱠᱟ ᱵᱩᱡᱷᱟᱹᱜ ᱠᱟᱱᱟ, ᱧᱤᱫᱟᱹ ᱫᱚ ᱵᱚᱛᱚᱨ ᱵᱩᱡᱷᱟᱹᱜᱼᱟ ᱥᱮ ᱵᱟᱝᱟ ᱵᱟᱹᱧ ᱞᱟᱹᱭ ᱫᱟᱲᱮᱭᱟᱜ ᱠᱟᱱᱟ᱾ ᱛᱚ ᱱᱟᱦᱟᱜ ᱱᱚᱜᱼᱚᱭ ᱦᱟᱱᱮ ᱪᱮᱛᱟᱱ ᱪᱮᱛᱟᱱ ᱛᱮᱫᱚ ᱜᱟᱹᱰᱤ ᱫᱟᱹᱲ ᱠᱟᱜᱼᱟᱭ, ᱧᱮᱞ ᱧᱟᱢ ᱫᱟᱲᱮᱭᱟᱜ ᱠᱟᱱ ᱜᱮᱭᱟ ᱯᱮ ᱪᱮᱫ ᱪᱚᱝ ᱦᱟᱯᱮ᱾ ᱦᱟᱱᱮ ᱛᱚᱨᱟ ᱧᱮᱞᱚᱜ ᱠᱟᱱᱟ ᱜᱟᱹᱰᱤ ᱫᱟᱹᱲ ᱠᱟᱜᱼᱟᱭ᱾ ᱟᱨ ᱩᱱᱠᱩ ᱦᱚᱲ ᱠᱚᱠᱚ ᱛᱟᱲᱟᱢ ᱟᱠᱟᱫᱼᱟ ᱪᱚᱴ ᱪᱚᱴ ᱛᱮ, ᱵᱟᱠᱚ ᱧᱮᱞ ᱴᱷᱤᱠᱟᱹᱜ ᱠᱟᱱᱟ᱾ ᱟᱨ ᱱᱚᱰᱮᱱᱟᱜ ᱢᱟᱱᱮ ᱥᱤᱱᱟᱨᱤ ᱛᱮᱫ ᱟᱹᱰᱤ ᱪᱮᱦᱨᱟ ᱜᱮ ᱦᱟᱸᱜ ᱤᱧ ᱧᱮᱞᱮᱜᱼᱟ ᱱᱟᱦᱟᱜ ᱤᱧ ᱫᱚ᱾ ᱱᱚᱝᱠᱟᱱ ᱥᱤᱱᱟᱨᱤ ᱫᱚ ᱠᱷᱩᱵ ᱠᱚᱢ ᱜᱮᱞᱮ ᱧᱟᱢᱟ᱾ ᱛᱚ ᱧᱮᱞ ᱠᱟᱜ ᱛᱟᱵᱚᱱ ᱯᱮ ᱡᱷᱚᱛᱚ ᱦᱚᱲ ᱠᱚᱜᱮ ᱚᱠᱟ ᱞᱮᱠᱟᱱ ᱥᱤᱱᱟᱨᱤ ᱠᱟᱱᱟ, ᱟᱹᱰᱤ ᱪᱮᱦᱨᱟ᱾ ᱱᱚᱣᱟ ᱠᱚᱨᱮ ᱫᱚ ᱟᱞᱵᱚᱢ ᱥᱩᱴᱤᱝ ᱠᱚᱦᱚᱸ ᱵᱷᱟᱹᱜᱤ ᱜᱟᱱᱚᱜᱼᱟ᱾ ᱧᱮᱞᱮᱫ ᱯᱮ ᱠᱩᱲᱤ ᱢᱟᱱᱮ ᱢᱚᱨᱩᱵᱷᱩᱢᱤ ᱞᱮᱠᱟᱱ ᱡᱟᱭᱜᱟ ᱠᱟᱱᱟ, ᱡᱟᱦᱟᱸ ᱨᱮ ᱢᱟᱱᱮ ᱵᱟᱹᱞᱤ ᱛᱮᱜᱮ ᱯᱮᱨᱮᱡ ᱟᱠᱟᱱᱟ, ᱚᱸᱰᱮ ᱟᱞᱵᱚᱢ ᱥᱩᱴᱤᱝ ᱠᱚ ᱟᱹᱰᱤ ᱵᱷᱟᱹᱜᱤ ᱜᱟᱱᱚᱜᱼᱟ᱾ ᱱᱩᱭ ᱫᱚ ᱦᱩᱭᱩᱜ ᱠᱟᱱᱟ ᱠᱟᱰᱟ᱾ ᱱᱩᱭ ᱠᱟᱰᱟ ᱫᱚ ᱱᱟᱦᱟᱜ ᱱᱚᱣᱟ ᱜᱟᱰᱟ ᱨᱮ ᱛᱩᱯᱩᱱᱮ ᱦᱮᱡ ᱟᱠᱟᱱᱟ, ᱥᱟᱶᱛᱮ ᱟᱹᱛᱤᱧ ᱦᱚᱸᱭ ᱟᱹᱛᱤᱧᱟ, ᱥᱟᱶᱛᱮ ᱵᱚᱛᱚᱨ ᱜᱮ ᱧᱮᱞᱮ ᱠᱟᱱᱟ, ᱯᱟᱞᱮ ᱞᱟᱜᱟᱧ ᱞᱟᱹᱜᱤᱫ᱾ ᱦᱟᱯᱮ ᱡᱟᱹᱭ᱾ ᱟᱨ ᱢᱤᱫᱴᱮᱱ ᱦᱟᱹᱱᱤ ᱦᱟᱸᱰᱮ ᱵᱩᱨᱩᱢ ᱟᱠᱟᱱᱟᱭ, ᱧᱮᱞ ᱫᱟᱲᱮᱭᱟᱭ ᱠᱟᱱᱟ᱾ ᱟᱨ ᱱᱩᱭ ᱫᱚ ᱦᱟᱸᱜ ᱪᱮᱫ ᱪᱚ ᱱᱟᱦᱟᱜ ᱢᱚᱱᱮ ᱠᱟᱜ, ᱵᱟᱝ ᱫᱚ ᱞᱟᱛᱟᱨ ᱨᱮ ᱥᱮ ᱟᱹᱛᱤᱧᱮ ᱪᱟᱞᱟᱜ ᱠᱟᱱᱟ ᱥᱮ ᱛᱩᱯᱩᱱᱚᱜ ᱱᱟᱦᱟᱜ᱾ ᱛᱟᱲᱟᱢ ᱟᱠᱟᱫ ᱵᱟᱹᱭ ᱵᱟᱹᱭ ᱛᱮ, ᱟᱹᱰᱤ ᱵᱚᱛᱚᱨ ᱜᱤᱧ ᱵᱩᱡᱷᱟᱹᱣ ᱠᱮᱫ ᱵᱮᱱᱟ, ᱞᱟᱜᱟᱭᱟᱭ ᱥᱮ ᱚᱠᱟ ᱞᱮᱠᱟ᱾ ᱦᱮᱸ᱾ ᱴᱷᱤᱠᱟᱹ ᱵᱤᱱ ᱜᱮᱭᱟ ᱠᱚ, ᱪᱮᱫᱟᱜ ᱵᱟᱝ? ᱦᱟᱯᱮ ᱠᱟᱹᱡ ᱧᱮᱞᱚᱜ ᱠᱟᱱᱟ ᱥᱮ ᱱᱟ ᱵᱟᱝ? ᱦᱚᱸ, ᱱᱩᱭ ᱫᱚ ᱦᱩᱭᱩᱜ ᱠᱟᱱᱟ ᱟᱵᱚ ᱥᱟᱱᱩ ᱵᱮᱴᱟ ᱱᱟᱦᱟᱜ, ᱡᱟᱦᱟᱸᱭ ᱜᱤᱫᱽᱨᱟᱹ ᱠᱚᱨᱮ ᱯᱮ ᱧᱮᱞ ᱟᱠᱟᱫ, ᱩᱱᱤᱜᱮ ᱟᱫᱚ ᱱᱮᱛᱟᱨ ᱫᱚ ᱥᱮᱬᱟ ᱟᱠᱟᱱᱟ ᱱᱟᱦᱟᱜ᱾ ᱦᱳᱭ, ᱟᱫᱚ ᱱᱮᱛᱟᱨ ᱫᱚ ᱱᱟᱦᱟᱜ ᱥᱮᱬᱟ ᱠᱟᱛᱮ ᱱᱚᱜᱼᱚ ᱱᱚᱝᱠᱟ ᱠᱤᱱ ᱧᱮᱞᱚᱜ ᱠᱟᱱᱟ ᱱᱟᱦᱟᱜ᱾ ᱦᱳᱭ, ᱦᱳᱭ᱾ ᱦᱳᱭ᱾ ᱟᱫᱚ ᱩᱢᱩᱜ ᱡᱟᱥᱴ ᱞᱮ ᱦᱮᱡ ᱟᱠᱟᱱᱟ, ᱱᱚᱜᱼᱚᱭ ᱧᱮᱞ ᱧᱟᱢᱮᱫ ᱜᱮᱭᱟ ᱯᱮ᱾ ᱪᱮᱫ ᱜᱟᱰᱟ ᱠᱟᱱ ᱛᱟᱵᱚᱱᱟ, ᱨᱟᱢᱚᱫᱟ? ᱱᱚᱣᱟ ᱫᱚ ᱠᱟᱢᱟᱠᱥᱟ ᱥᱮᱛᱩ᱾ ᱚᱱᱟ ᱪᱚᱴ ᱨᱮ ᱱᱟᱦᱟᱜ ᱚᱞᱤᱧ ᱧᱮᱞ ᱞᱮᱜᱼᱟ, ᱛᱚ ᱚᱱᱟᱛᱤᱧ ᱞᱟᱹᱭᱟ ᱠᱟᱢᱟᱠᱥᱟ ᱥᱮᱛᱩ ᱠᱟᱱᱟ ᱱᱟᱦᱟᱜ᱾ ᱟᱨ ᱱᱚᱣᱟ ᱫᱚ ᱟᱹᱛᱩ ᱫᱚ ᱦᱩᱭᱩᱜ ᱠᱟᱱᱟ ᱪᱮᱫ ᱭᱟᱨ? ᱪᱮᱫ ᱢᱚᱱᱰᱚᱞ, ᱨᱟᱥ ᱢᱚᱱᱰᱚᱞ ᱥᱮ ᱪᱮᱫ ᱢᱤᱫᱴᱮᱱ ᱠᱚ ᱞᱟᱹᱭ ᱠᱮᱜᱼᱟ? ᱱᱮᱜᱼᱮ ᱱᱤᱠᱟᱹ ᱱᱚᱜᱼᱚᱭ ᱡᱟᱦᱟᱸ ᱠᱚᱨᱮ ᱜᱮᱞᱮ ᱩᱢᱩᱜ ᱠᱟᱱᱟ᱾ ᱰᱤᱜᱵᱟᱡᱤ ᱱᱟ ᱢᱤᱫ ᱫᱷᱟᱣ ᱜᱟᱱ, ᱯᱮ ᱫᱷᱟᱣ ᱜᱟᱱᱤᱧ ᱢᱟᱨᱟᱣ ᱞᱟᱹᱜᱤᱫ ᱤᱧ ᱪᱮᱥᱴᱟ ᱟᱠᱟᱫ᱾ ᱦᱚᱸ, ᱴᱷᱤᱠ ᱜᱮᱭᱟ, ᱴᱷᱤᱠ ᱜᱮᱭᱟ᱾ ᱦᱚᱸ, ᱚᱠᱟ ᱞᱮᱠᱟ ᱥᱴᱟᱭᱤᱞ ᱛᱮᱵᱤᱱ ᱰᱤᱜᱵᱟᱡᱤᱭᱟ, ᱚᱱᱟ ᱦᱚᱸ ᱠᱟᱹᱡ ᱵᱚᱱ ᱫᱮᱠᱷᱟᱣ ᱧᱚᱜ ᱟᱠᱚᱣᱟ᱾ ᱟᱹᱵᱤᱱᱟᱜ ᱠᱳᱣᱟᱞᱤᱴᱤ ᱪᱮᱫ ᱢᱮᱱᱟᱜᱼᱟ ᱱᱟᱦᱟᱜ, ᱚᱱᱟ ᱦᱚᱸᱵᱚᱱ ᱧᱮᱞ ᱧᱚᱜᱟ᱾ ᱟᱫᱚ ᱱᱚᱜᱼᱚ ᱱᱚᱝᱠᱟ, ᱟᱫᱚ ᱵᱟᱵᱚ ᱪᱮᱫ ᱦᱚᱸ ᱵᱟᱵᱚ ᱪᱤᱠᱟᱹ ᱠᱟᱱᱟ ᱪᱮ, ᱚᱱᱟ ᱠᱚᱫᱚ ᱰᱤᱜᱵᱟᱡᱤ ᱫᱚ ᱱᱟᱜ ᱛᱟᱭᱚᱢ ᱛᱮ ᱫᱚᱛᱚ ᱠᱚ ᱠᱷᱩᱞᱟᱹᱣ ᱞᱮᱱ ᱜᱮ ᱢᱟᱲᱟᱝ᱾ ᱦᱳᱭ, ᱦᱳᱭ᱾ ᱛᱚ ᱯᱷᱟᱭᱱᱟᱞᱤ ᱱᱤᱛᱚᱜ ᱫᱚᱧ ᱛᱩᱯᱩ ᱦᱩᱭ ᱠᱟᱱᱟ ᱱᱟᱦᱟᱜ᱾ ᱛᱩᱯᱩ ᱦᱩᱭ ᱠᱟᱛᱮ ᱱᱚᱜᱼᱚᱭ ᱱᱤᱛᱚᱜ ᱫᱚ ᱨᱟᱠᱟᱵ ᱠᱟᱛᱮ ᱪᱟᱞᱟᱣ ᱦᱩᱭᱩᱜ ᱠᱟᱱᱟ ᱵᱚᱥ ᱜᱟᱹᱰᱤ ᱴᱷᱮᱱ ᱦᱟᱸᱜ᱾ ᱛᱚ ᱧᱮᱞ ᱫᱟᱲᱮᱭᱟᱜ ᱠᱟᱱ ᱜᱮᱭᱟ ᱯᱮ, ᱱᱚᱜᱼᱚᱭ ᱜᱟᱰᱟ ᱠᱟᱱᱟ ᱱᱚᱰᱮ, ᱟᱹᱰᱤ ᱛᱩᱯᱩᱱ ᱟᱹᱰᱤ ᱢᱚᱡᱟ ᱵᱩᱡᱷᱟᱹᱣ ᱮᱱᱟ᱾ ᱡᱟᱦᱟᱸ ᱛᱤᱥ ᱚᱠᱚᱭ ᱠᱚᱯᱮ ᱛᱩᱯᱩ ᱠᱟᱱᱟ ᱥᱮ ᱵᱟᱝ ᱱᱚᱝᱠᱟᱱ ᱜᱟᱰᱟ ᱨᱮ, ᱤᱧ ᱛᱩᱯᱩ ᱠᱟᱛᱮᱧ ᱧᱮᱞ ᱠᱮᱜᱼᱟ, ᱟᱹᱰᱤ ᱢᱚᱡᱟ ᱜᱤᱧ ᱵᱩᱡᱷᱟᱹᱣ ᱠᱮᱜᱼᱟ᱾ ᱛᱚ ᱚᱠᱚᱭ ᱠᱚ ᱡᱩᱫᱤ ᱱᱚᱝᱠᱟᱱ ᱜᱟᱰᱟ ᱠᱚᱨᱮ ᱯᱮ ᱛᱩᱯᱩ ᱠᱟᱱᱟ, ᱠᱚᱢᱮᱱᱴ ᱠᱟᱛᱮ ᱞᱟᱹᱭ ᱛᱟᱵᱚᱱ ᱯᱮ ᱚᱠᱟ ᱞᱮᱠᱟ ᱯᱮ ᱵᱩᱡᱷᱟᱹᱣ ᱠᱟᱜᱼᱟ᱾ ᱛᱚ ᱤᱧ ᱢᱟ ᱟᱹᱰᱤ ᱵᱷᱟᱹᱜᱤ ᱜᱮ ᱦᱟᱸᱜ ᱤᱧ ᱵᱩᱡᱷᱟᱹᱣ ᱠᱮᱫ ᱛᱟᱵᱚᱱᱟ᱾ ᱟᱨ ᱱᱚᱣᱟ ᱜᱟᱰᱟ ᱠᱚᱨᱮ ᱡᱟᱦᱟᱸᱧ ᱧᱮᱞ ᱵᱟᱲᱟ ᱠᱮᱫ ᱠᱚᱣᱟ ᱱᱟᱦᱟᱜ, ᱡᱷᱩᱱᱩᱠ ᱠᱚ ᱢᱮᱱᱟᱜ ᱠᱚᱣᱟ, ᱠᱮᱛᱞᱟ ᱠᱚᱦᱚᱸ, ᱨᱚᱠᱚᱡ ᱠᱚᱦᱚᱸ ᱦᱟᱞᱟᱝ ᱵᱟᱲᱟᱭᱮᱫ ᱠᱚᱜᱮᱭᱟ ᱠᱚ ᱦᱚᱲ, ᱩᱱᱠᱩ ᱚᱠᱚᱭ ᱠᱚ ᱱᱟᱦᱟᱜ ᱡᱚᱢ ᱵᱟᱲᱟ ᱠᱚ ᱦᱚᱲ ᱠᱚᱫᱚ ᱱᱟᱦᱟᱜ᱾ ᱛᱚ ᱟᱞᱮ ᱫᱚ ᱵᱟᱞᱮ ᱦᱟᱞᱟᱝ ᱞᱮᱫ ᱠᱚᱣᱟ ᱩᱱᱟᱹᱝ ᱠᱚᱫᱚ᱾ ᱪᱮᱫ ᱮᱢ ᱦᱟᱞᱟᱝᱟ? ᱟᱫᱚ ᱚᱸᱰᱮ ᱱᱟᱦᱟᱜ ᱠᱚ ᱩᱛᱩ ᱠᱚᱢᱟ ᱠᱚ ᱵᱮᱱᱟᱣ ᱟᱠᱟᱫᱼᱟ ᱥᱮ, ᱪᱩᱠᱩ ᱦᱟᱞᱟᱝ ᱠᱟᱛᱮᱫ ᱮᱢ ᱪᱤᱠᱟᱹᱭᱮᱭᱟ ᱱᱟᱦᱟᱜ ᱟᱯᱱᱟᱨ ᱫᱚ᱾ ᱛᱚ ᱱᱚᱜᱼᱚᱭ ᱵᱟᱹᱞᱤ, ᱱᱚᱜᱼᱚ ᱱᱚᱣᱟ ᱠᱚᱨᱮ ᱠᱷᱟᱬᱟ ᱟᱠᱟᱱᱟ᱾ ᱪᱮᱫ ᱠᱷᱟᱹᱛᱤᱨ ᱠᱷᱟᱬᱟ ᱟᱠᱟᱱᱟ, ᱤᱧ ᱦᱚᱸ ᱵᱟᱹᱧ ᱞᱟᱹᱭ ᱫᱟᱲᱮᱭᱟᱜ ᱠᱟᱱᱟ᱾ ᱪᱮᱫ ᱠᱷᱟᱬᱟ ᱠᱚ ᱠᱟᱱᱟ ᱱᱚᱣᱟ ᱠᱚᱫᱚ? ᱛᱚ ᱱᱚᱜᱼᱚ ᱱᱚᱣᱟ ᱜᱟᱰᱟ ᱥᱩᱨ ᱥᱩᱨ ᱛᱮᱫᱚ ᱱᱟᱦᱟᱜ ᱱᱩᱠᱩ ᱪᱤᱞᱤ ᱢᱮᱱᱟᱜ ᱠᱚᱣᱟ? ᱯᱮᱴᱮᱨ ᱵᱩᱥᱩᱵ ᱴᱷᱚᱠᱟᱣ ᱠᱷᱤᱞᱟᱹ ᱴᱷᱟᱹᱠᱩᱨ ᱠᱚ ᱱᱟᱦᱟᱜ ᱢᱮᱱᱟᱜ ᱠᱚᱣᱟ᱾ ᱱᱩᱠᱩ ᱛᱚᱨᱟ ᱠᱚ ᱨᱚᱦᱚᱲ ᱧᱟᱢ ᱟᱠᱟᱱᱟ, ᱟᱸᱡᱮᱫ ᱧᱟᱢ ᱟᱠᱟᱱᱟ ᱠᱚ ᱱᱩᱠᱩ, ᱧᱮᱞ ᱫᱟᱲᱮᱭᱟᱭ ᱠᱟᱱ ᱜᱮᱭᱟ᱾ ᱟᱨ ᱱᱚᱣᱟ ᱪᱚᱴ ᱛᱮᱫᱚ ᱞᱟᱭᱤᱱ ᱛᱟᱨ ᱪᱟᱞᱟᱣ ᱟᱠᱟᱱᱟ, ᱦᱟᱱᱮ ᱦᱟᱱᱠᱟ ᱦᱟᱱᱮ ᱦᱟᱱᱠᱟ ᱛᱮ ᱛᱟᱨ ᱦᱮᱡ ᱟᱠᱟᱱᱟ, ᱟᱨ ᱱᱚᱝᱠᱟ ᱥᱟᱶᱛᱮ ᱦᱟᱱᱮ ᱦᱟᱱᱠᱟ ᱛᱮ ᱪᱟᱞᱟᱣ ᱟᱠᱟᱱᱟ᱾ ᱛᱚ ᱱᱚᱣᱟ ᱜᱟᱰᱟ ᱫᱚ ᱟᱹᱰᱤ ᱢᱚᱡᱽ ᱜᱮ ᱵᱩᱡᱷᱟᱹᱜ ᱠᱟᱱᱟ, ᱟᱹᱰᱤ ᱨᱟᱹᱥᱠᱟᱹ ᱜᱮ᱾ ᱤᱧ ᱟᱹᱰᱤ ᱵᱷᱟᱹᱜᱤᱧ ᱵᱩᱡᱷᱟᱹᱣᱮᱫᱼᱟ᱾ ᱛᱚ ᱥᱟᱱᱟᱢ ᱠᱚ ᱧᱮᱞ ᱠᱟᱜ ᱛᱟᱵᱚᱱ ᱯᱮ ᱚᱠᱟ ᱞᱮᱠᱟ, ᱤᱧ ᱥᱟᱶᱛᱮ ᱨᱟᱹᱥᱠᱟᱹᱭ ᱛᱟᱵᱚᱱ ᱯᱮ, ᱤᱧ ᱚᱠᱟ ᱞᱮᱠᱟ ᱨᱟᱹᱥᱠᱟᱹᱧ ᱵᱩᱡᱷᱟᱹᱣᱮᱫᱼᱟ ᱚᱱᱠᱟ ᱜᱮ᱾ ᱛᱚ ᱱᱚᱣᱟ ᱡᱟᱹᱯᱩᱫ ᱫᱤᱱ ᱱᱚᱣᱟ ᱜᱟᱰᱟ ᱡᱩᱫᱤ ᱵᱟᱱᱚᱜᱼᱟ, ᱱᱚᱣᱟ ᱢᱟ ᱜᱚᱴᱟ ᱫᱟᱜ ᱯᱟᱥᱱᱟᱜ, ᱩᱱ ᱥᱚᱢᱚᱭ ᱫᱚ ᱟᱹᱰᱤ ᱵᱷᱚᱭᱚᱝᱠᱟᱨ ᱜᱮ ᱧᱮᱞᱚᱜᱼᱟ ᱱᱚᱣᱟ ᱜᱟᱰᱟ ᱠᱚᱫᱚ᱾ ᱪᱮᱫᱟᱜ ᱥᱮ ᱟᱹᱰᱤ ᱢᱟᱨᱟᱝ ᱜᱟᱰᱟ ᱫᱚ ᱫᱟᱜ ᱯᱮᱨᱮᱡ ᱟᱠᱟᱱ ᱠᱷᱟᱱ ᱚᱠᱟ ᱞᱮᱠᱟ ᱧᱮᱞᱚᱜᱼᱟ ᱢᱟᱥᱮ, ᱟᱹᱰᱤ ᱵᱚᱛᱚᱨ ᱜᱮ, ᱚᱵᱚᱨᱥᱟ ᱜᱮᱢ ᱵᱩᱡᱷᱟᱹᱣᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱦᱩᱭᱩᱜ ᱠᱟᱱᱟ ᱥᱚᱯᱮᱴᱟ ᱫᱟᱨᱮ, ᱵᱮᱝᱜᱚᱞ ᱛᱮᱫᱚ ᱥᱚᱵᱮᱫᱟ ᱠᱚ ᱢᱮᱛᱟᱜ ᱠᱟᱱᱟ, ᱟᱨ ᱩᱲᱤᱭᱟᱹ ᱛᱮᱫᱚ ᱥᱚᱯᱮᱴᱟ ᱫᱚ ᱵᱟᱝ, ᱥᱚᱯᱮᱴᱟ ᱫᱟᱨᱮ᱾ ᱱᱚᱣᱟ ᱫᱚ ᱵᱚᱨᱥᱚ ᱥᱟᱨᱟ ᱜᱮ ᱡᱚᱜᱼᱟ᱾ ᱥᱮᱬᱟᱣᱟᱜ ᱦᱚᱸ ᱤᱱᱠᱟᱹ ᱜᱮ ᱧᱮᱞᱚᱜᱼᱟ ᱟᱨ ᱠᱟᱹᱴᱤᱡᱟᱜ ᱦᱚᱸ ᱤᱱᱠᱟᱹ ᱜᱮ ᱧᱮᱞᱚᱜᱼᱟ᱾ ᱦᱳᱭ, ᱦᱳᱭ, ᱦᱳᱭ᱾ ᱵᱤᱞᱤᱭᱟᱜ ᱦᱚᱸ ᱤᱱᱠᱟᱹ ᱜᱮ ᱧᱮᱞᱚᱜᱼᱟ ᱟᱨ ᱵᱮᱨᱮᱞᱟᱜ ᱦᱚᱸ ᱤᱱᱠᱟᱹ ᱜᱮ ᱧᱮᱞᱚᱜᱼᱟ᱾ ᱱᱚᱣᱟ ᱫᱚ ᱛᱩᱱᱩᱢ ᱵᱩᱡᱷᱟᱹᱣ ᱠᱟᱛᱮ ᱠᱚ ᱡᱚᱢᱟ᱾ ᱞᱟᱹᱭ ᱦᱚᱪᱚᱭᱮᱫᱼᱟ ᱠᱚ ᱱᱚᱣᱟ ᱫᱚ ᱠᱷᱩᱵ ᱡᱳᱨᱛᱮ ᱢᱟᱱᱮ ᱦᱮᱲᱮᱢᱟ ᱱᱟᱜ᱾ ᱛᱚᱵᱮ ᱴᱷᱤᱠ ᱜᱮᱭᱟ, ᱚᱱᱟ ᱥᱩᱨ ᱠᱷᱚᱱ ᱵᱚᱱ ᱧᱮᱞ ᱞᱮᱜᱮ ᱚᱠᱟ ᱞᱮᱠᱟ ᱧᱮᱞᱚᱜ ᱠᱟᱱᱟ᱾ ᱱᱚᱜᱼᱚ ᱱᱚᱝᱠᱟ ᱧᱮᱞᱚᱜ ᱠᱟᱱᱟ ᱱᱟᱜ᱾ ᱱᱚᱜᱼᱚᱭ ᱚᱠᱚᱭ ᱠᱚ ᱵᱟᱯᱮ ᱧᱮᱞ ᱟᱠᱟᱫ ᱠᱷᱟᱱ ᱱᱚᱜᱼᱚᱭ ᱧᱮᱞ ᱛᱟᱵᱚᱱ ᱯᱮ᱾ ᱟᱫᱚ ᱵᱮᱝᱜᱚᱞ ᱛᱮᱫᱚ ᱥᱚᱵᱮᱫᱟ ᱠᱚ ᱢᱮᱛᱟᱜ ᱠᱟᱱᱟ ᱟᱨ ᱩᱲᱤᱭᱟᱹ ᱛᱮᱫᱚ ᱥᱚᱯᱮᱴᱟ᱾ ᱱᱚᱜᱼᱚᱭ ᱡᱚ ᱠᱟᱱᱟ᱾ ᱱᱚᱝᱠᱟ ᱡᱚ ᱠᱟᱱᱟ᱾ ᱱᱚᱝᱠᱟ ᱡᱚ ᱟᱨᱚ ᱠᱟᱹᱡ ᱠᱟᱹᱡ ᱱᱚᱜᱼᱚ ᱱᱚᱝᱠᱟ ᱵᱟᱦᱟ ᱠᱟᱱᱟ ᱱᱚᱜᱼᱚᱭ᱾ ᱦᱳᱭ᱾ ᱱᱚᱜᱼᱚᱭ ᱠᱚ᱾ ᱱᱚᱜᱼᱚᱭ᱾ ᱱᱚᱜᱼᱚᱭ ᱠᱚ ᱵᱟᱦᱟ ᱠᱟᱹᱡ ᱠᱟᱹᱡᱟᱜ ᱠᱟᱱᱟ ᱱᱚᱣᱟ ᱫᱚ ᱱᱟᱜ᱾ ᱱᱩᱠᱩ ᱠᱚ ᱥᱮᱬᱟᱜᱼᱟ, ᱱᱩᱠᱩ ᱠᱚ ᱵᱟᱦᱟᱜ ᱠᱟᱱᱟ᱾ ᱦᱳᱭ᱾ ᱱᱩᱠᱩ ᱠᱚ ᱢᱚᱦᱮᱨ ᱰᱚᱜᱽ ᱨᱮ ᱦᱮᱱᱟᱜ ᱠᱚᱣᱟ ᱩᱱᱠᱩ᱾ ᱤᱧ ᱦᱚᱸ ᱱᱚᱣᱟ ᱫᱟᱨᱮ ᱫᱚ ᱵᱟᱹᱧ ᱧᱮᱞ ᱟᱠᱟᱫ ᱛᱟᱦᱮᱸᱫ, ᱛᱮᱦᱮᱧ ᱜᱮ ᱯᱷᱟᱥᱴ ᱤᱧ ᱧᱮᱞᱮᱫᱼᱟ᱾ ᱡᱟᱦᱟᱸ ᱱᱚᱝᱠᱟ ᱵᱚᱱ ᱦᱮᱡ ᱵᱟᱲᱟᱭᱮᱱᱟ ᱢᱮᱱᱛᱮ ᱥᱮ ᱡᱟᱦᱟᱸ ᱧᱮᱞ ᱦᱩᱭᱱᱟ, ᱵᱟᱠᱷᱟᱱ ᱫᱚ ᱟᱯᱱᱟᱨ ᱫᱚ ᱚᱠᱚᱭ ᱫᱮᱠᱷᱟᱣ ᱟᱢᱟ? ᱧᱮᱞ ᱫᱚ ᱧᱮᱞ ᱟᱠᱟᱫ ᱜᱮᱭᱟ, ᱟᱫᱚ ᱱᱚᱣᱟ ᱫᱚ ᱚᱠᱟ ᱞᱮᱠᱟ ᱠᱚ ᱡᱟᱦᱟᱸ ᱢᱤᱫᱴᱤᱡ ᱱᱟᱣᱟ ᱡᱤᱱᱤᱥ ᱧᱮᱞ ᱦᱩᱭᱱᱟ, ᱤᱱᱟᱹᱜᱮ ᱢᱟᱨᱟᱝ ᱠᱟᱛᱷᱟ᱾ ᱥᱟᱯᱮᱫᱟ᱾ ᱛᱚ ᱤᱧ ᱪᱮᱫ ᱤᱧ ᱞᱟᱹᱭ ᱦᱚᱪᱚᱭᱮᱫ ᱛᱟᱦᱮᱸᱫ, ᱛᱚ ᱱᱚᱣᱟ ᱵᱞᱚᱜ ᱫᱚ ᱡᱟᱹᱥᱛᱤ ᱫᱚ ᱵᱟᱹᱧ ᱢᱟᱨᱟᱝᱟ ᱤᱧ ᱞᱟᱹᱭ ᱦᱚᱪᱚᱭᱮᱫ ᱛᱟᱦᱮᱸᱫ᱾ ᱛᱚ ᱱᱚᱣᱟ ᱵᱞᱚᱜ ᱫᱚ ᱱᱚᱰᱮ ᱜᱤᱧ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚ ᱡᱚᱦᱟᱨ ᱜᱮ ᱛᱟᱵᱚ᱾